ᱴᱟᱭᱤᱢ᱾ ᱟᱨ ᱵᱟᱝ ᱱᱚᱣᱟ ᱥᱤᱨᱯᱟᱹ ᱡᱟᱦᱟᱸ ᱱᱚᱣᱟ ᱵᱚᱨᱛᱚᱢᱟᱱ ᱱᱤᱛᱚᱜ ᱡᱟᱦᱟᱸ ᱪᱟᱞᱩᱜᱚᱜ ᱞᱟᱹᱜᱤᱫᱼᱟ, ᱱᱚᱣᱟ ᱫᱚ ᱢᱚᱦᱮᱥ ᱦᱟᱸᱥᱫᱟᱜ ᱛᱤ ᱛᱮ ᱪᱟᱞᱩᱜᱚᱜ ᱠᱟᱱᱟ᱾ ᱟᱨ ᱡᱟᱦᱟᱸᱭ ᱱᱩᱭ ᱢᱟᱹᱭ ᱱᱚᱣᱟ ᱥᱤᱨᱯᱟᱹᱭ ᱧᱟᱢᱮᱜᱼᱟ, ᱱᱩᱭᱟᱜ ᱧᱩᱛᱩᱢ ᱫᱚ ᱠᱟᱱᱟ ᱩᱨᱢᱤᱞᱟ ᱥᱚᱨᱮᱱ, ᱟᱹᱛᱩ ᱩᱥᱛᱤ᱾ ᱟᱨ ᱤᱱᱟᱹ ᱯᱚᱨᱮ 63 ᱱᱚᱢᱵᱚᱨ ᱥᱩᱡᱟᱛᱟ ᱦᱟᱸᱥᱫᱟ, ᱟᱹᱛᱩ ᱞᱳᱦᱟᱰᱤ᱾ ᱥᱩᱡᱟᱛᱟ ᱦᱟᱸᱥᱫᱟ, ᱟᱹᱛᱩ ᱞᱳᱦᱟᱰᱤ᱾ ᱟᱨ ᱱᱚᱣᱟ ᱥᱤᱨᱯᱟᱹ ᱫᱚ ᱪᱟᱞᱩᱜᱚᱜ ᱞᱟᱹᱜᱤᱫᱼᱟ ᱟᱵᱚ ᱵᱟᱹᱵᱩ ᱠᱚᱲᱟ ᱥᱩᱠᱞᱟᱞ ᱥᱚᱨᱮᱱᱟᱜ ᱛᱤ ᱛᱮ᱾ ᱥᱩᱠᱞᱟᱞ ᱥᱚᱨᱮᱱ, ᱞᱳᱦᱟᱰᱤ, ᱴᱳᱠᱮᱱ ᱱᱟᱢᱵᱟᱨ 510᱾ ᱟᱹᱰᱤ ᱜᱮ ᱥᱟᱨᱦᱟᱣ ᱢᱟᱹᱭ᱾ ᱟᱨ ᱤᱱᱟᱹ ᱯᱚᱨᱮ 61, ᱭᱟᱱᱤ ᱠᱤ ᱴᱳᱠᱮᱱ ᱱᱟᱢᱵᱟᱨ 556, ᱧᱩᱛᱩᱢ ᱫᱚ ᱛᱟᱭ ᱠᱟᱱᱟ ᱯᱨᱤᱭᱟ ᱥᱚᱨᱮᱱ, ᱴᱳᱠᱮᱱ ᱱᱟᱢᱵᱟᱨ 556, ᱵᱟᱹᱱᱩᱭᱟ᱾ ᱟᱪᱪᱷᱟ, ᱵᱟᱝ, ᱵᱟᱹᱱᱩᱭᱟ᱾ ᱩᱱᱤ ᱵᱚᱫᱚᱞ ᱴᱳᱠᱮᱱ ᱱᱟᱢᱵᱟᱨ 69, ᱴᱳᱠᱮᱱ ᱱᱟᱢᱵᱟᱨ 69, ᱡᱟᱦᱟᱸ ᱠᱤ 60, 60 ᱱᱟᱢᱵᱟᱨ᱾ 61 ᱱᱟᱢᱵᱟᱨᱟᱜ ᱱᱚᱣᱟ ᱯᱨᱟᱭᱤᱡᱽ ᱧᱟᱢ ᱟᱠᱟᱫᱟᱭ ᱴᱳᱠᱮᱱ ᱱᱟᱢᱵᱟᱨ 556, ᱧᱩᱛᱩᱢ ᱫᱚ ᱛᱟᱭ ᱱᱩᱭᱟᱜ ᱢᱟᱹᱭ ᱯᱨᱤᱭᱟ ᱥᱚᱨᱮᱱ᱾ ᱟᱨ ᱱᱚᱣᱟ ᱥᱤᱨᱯᱟᱹ ᱫᱚ ᱪᱟᱞᱩᱜᱚᱜ ᱞᱟᱹᱜᱤᱫᱼᱟ ᱜᱳᱵᱤᱱᱫᱟ ᱥᱚᱨᱮᱱᱟᱜ ᱛᱤ ᱛᱮ᱾ ᱦᱩᱭᱩᱜ ᱢᱟ ᱱᱤᱞᱮᱥ ᱢᱩᱨᱢᱩ ᱵᱟᱠᱷᱨᱟ ᱡᱮ ᱱᱚᱣᱟ ᱥᱤᱨᱯᱟᱹ ᱪᱟᱞᱮᱫᱼᱟᱭ᱾ ᱟᱨ ᱚᱱᱟ ᱯᱚᱨᱮ ᱴᱳᱠᱮᱱ ᱱᱟᱢᱵᱟᱨ 69, ᱧᱩᱛᱩᱢ ᱫᱚ ᱛᱟᱭ ᱯᱟᱨᱵᱚᱛᱤ ᱥᱚᱨᱮᱱ, ᱟᱹᱛᱩ ᱠᱟᱫᱢᱟ᱾ ᱴᱳᱠᱮᱱ ᱱᱟᱢᱵᱟᱨ 69, ᱧᱩᱛᱩᱢ ᱫᱚ ᱛᱟᱭ ᱯᱟᱨᱵᱚᱛᱤ ᱥᱚᱨᱮᱱ, ᱟᱹᱛᱩ ᱠᱟᱫᱢᱟ᱾ ᱟᱨ ᱱᱚᱣᱟ ᱥᱤᱨᱯᱟᱹ ᱪᱟᱞ ᱞᱟᱹᱜᱤᱫ ᱛᱮ ᱟᱵᱚ ᱥᱴᱮᱡ ᱨᱮ ᱦᱤᱡᱩᱜ ᱞᱟᱹᱜᱤᱫ ᱟᱭ ᱨᱟᱢ ᱢᱟᱱᱰᱤ, ᱟᱹᱛᱩ ᱡᱟᱹᱫᱩᱜᱷᱩᱴᱩ᱾ ᱤᱱᱟᱹ ᱯᱚᱨᱮ 59 ᱱᱟᱢᱵᱟᱨᱟᱜ ᱱᱚᱣᱟ ᱡᱟᱦᱟᱸ ᱯᱨᱟᱭᱤᱡᱽ ᱠᱟᱱᱟ, ᱱᱚᱣᱟ ᱯᱨᱟᱭᱤᱡᱽ ᱮᱢ ᱞᱟᱹᱜᱤᱫ ᱛᱮ ᱥᱴᱮᱡ ᱨᱤᱧ ᱦᱚᱦᱚᱣᱟᱭᱟ᱾ ᱟᱨ ᱱᱚᱣᱟ ᱥᱤᱨᱯᱟᱹ ᱮᱢ ᱞᱟᱹᱜᱤᱫ ᱛᱮ ᱥᱴᱮᱡ ᱨᱤᱧ ᱦᱚᱦᱚᱣᱟᱭᱟ ᱩᱫᱚᱭ ᱦᱟᱸᱥᱫᱟ᱾ ᱚᱵᱷᱤᱱᱟᱥ ᱢᱩᱱᱰᱟ ᱡᱟᱦᱟᱱ ᱠᱟᱨᱚᱱ ᱛᱮ ᱵᱟᱭ ᱦᱮᱡ ᱥᱮᱴᱮᱨ ᱠᱟᱱᱟ, ᱛᱚ ᱚᱱᱟ ᱞᱟᱹᱜᱤᱫ ᱥᱴᱮᱡ ᱨᱮᱧ ᱦᱚᱦᱚᱭᱟ ᱩᱫᱚᱭ ᱦᱟᱸᱥᱫᱟ, ᱟᱹᱵᱤᱱ ᱞᱚᱜᱚᱱ ᱞᱚᱜᱚᱱ ᱥᱴᱮᱡ ᱪᱮᱛᱟᱱ ᱵᱤᱱ ᱦᱤᱡᱩᱜ ᱦᱩᱭᱩᱜᱼᱟ ᱟᱨ ᱟᱹᱵᱤᱱᱟᱜ ᱥᱤᱨᱯᱟᱹ ᱵᱤᱱ ᱮᱢᱟ᱾ ᱟᱨ ᱤᱱᱟᱹ ᱯᱚᱨᱮ 57 ᱱᱟᱢᱵᱟᱨ, ᱡᱟᱦᱟᱸ ᱫᱟᱨᱮ ᱵᱮᱱᱟᱣ ᱠᱟᱱᱟ, ᱩᱱᱤᱭᱟᱜ ᱴᱳᱠᱮᱱ ᱱᱟᱢᱵᱟᱨ ᱫᱚ ᱠᱟᱱᱟ 1660, ᱧᱩᱛᱩᱢ ᱫᱚ ᱛᱟᱭ ᱡᱟᱱᱠᱤ ᱟᱨ ᱟᱹᱛᱩ ᱧᱩᱛᱩᱢ ᱫᱚ ᱦᱟᱥᱟ ᱰᱩᱝᱨᱤ᱾ ᱧᱩᱛᱩᱢ ᱫᱚ ᱛᱟᱭ ᱡᱟᱱᱠᱤ ᱟᱨ ᱟᱹᱛᱩ ᱧᱩᱛᱩᱢ ᱫᱚ ᱦᱟᱥᱟ ᱰᱩᱝᱨᱤ᱾ ᱟᱨ ᱱᱚᱣᱟ ᱥᱤᱨᱯᱟᱹ ᱪᱟᱞ ᱞᱟᱹᱜᱤᱫ ᱛᱮ ᱱᱚᱣᱟ ᱥᱴᱮᱡ ᱨᱮ ᱦᱚᱦᱚᱭ ᱞᱟᱹᱜᱤᱫ ᱞᱚᱠᱥᱢᱚᱱ ᱢᱩᱨᱢᱩ, ᱟᱹᱛᱩ ᱛᱚ ᱚᱱᱟ ᱠᱚ ᱛᱟᱞᱟᱨᱮ ᱴᱳᱠᱮᱱ ᱱᱟᱢᱵᱟᱨ 1660, ᱟᱢ ᱫᱚᱢ ᱵᱮᱱᱟᱣ ᱠᱟᱱᱟ 57 ᱱᱟᱢᱵᱟᱨ ᱨᱤᱱ ᱦᱟᱠᱟᱨ᱾ ᱱᱩᱭᱟᱜ ᱧᱩᱛᱩᱢ ᱫᱚ ᱠᱟᱱᱟ ᱡᱟᱱᱠᱤ, ᱟᱹᱛᱩ ᱦᱟᱥᱟ ᱰᱩᱝᱨᱤ᱾ ᱟᱨ ᱱᱚᱣᱟ ᱥᱤᱨᱯᱟᱹ ᱪᱟᱞ ᱞᱟᱹᱜᱤᱫ ᱛᱮ ᱟᱵᱚ ᱥᱴᱮᱡ ᱨᱮ ᱦᱚᱦᱚᱭ ᱞᱟᱹᱜᱤᱫ ᱞᱚᱠᱥᱢᱚᱱ ᱢᱩᱨᱢᱩ, ᱟᱹᱛᱩ ᱞᱤᱴᱤ ᱜᱷᱩᱴᱩ᱾ ᱢᱟ ᱮᱱᱠᱷᱟᱱ ᱫᱩᱲᱩᱵ ᱵᱟᱲᱟ ᱟᱢ ᱢᱟᱲᱟᱝ᱾ 57. 17, 17᱾ ᱟᱨ ᱩᱱᱤᱭᱟᱜ ᱧᱩᱛᱩᱢ ᱫᱚ ᱠᱟᱱᱟ ᱥᱳᱱᱤᱭᱟ ᱢᱟᱨᱰᱤ, ᱟᱹᱛᱩ ᱡᱷᱟᱹᱨᱤᱭᱟᱹ᱾ ᱥᱳᱱᱤᱭᱟ ᱢᱟᱨᱰᱤ, ᱟᱹᱛᱩ ᱡᱷᱟᱹᱨᱤᱭᱟᱹ, ᱟᱹᱛᱩ ᱥᱟᱥᱯᱩᱨ᱾ ᱟᱹᱵᱤᱱ ᱢᱟᱲᱟᱝ ᱥᱮᱫ ᱵᱤᱱ ᱦᱤᱡᱩᱜᱼᱟ, ᱥᱤᱨᱯᱟᱹ ᱵᱤᱱ ᱦᱟᱛᱟᱣᱟ᱾ ᱟᱨ ᱱᱚᱣᱟ ᱥᱤᱨᱯᱟᱹ ᱫᱚ ᱪᱟᱞᱟᱣ ᱠᱚ ᱞᱟᱹᱜᱤᱫ ᱵᱷᱩᱸᱰᱟ ᱢᱩᱨᱢᱩᱣᱟᱜ ᱛᱤ ᱛᱮ᱾ ᱵᱷᱩᱸᱰᱟ ᱢᱩᱨᱢᱩ, ᱟᱹᱵᱤᱱ ᱴᱷᱮᱱ ᱟᱨᱫᱟᱥ ᱡᱮ ᱟᱹᱵᱤᱱᱟᱜ ᱥᱴᱮᱡ ᱨᱮᱱᱟᱜ ᱢᱟᱲᱟᱝ ᱯᱟᱦᱴᱟ ᱵᱤᱱ ᱞᱚᱜᱚᱱ ᱞᱚᱜᱚᱱ ᱥᱴᱮᱡ ᱨᱮ ᱱᱚᱣᱟ ᱥᱤᱨᱯᱟᱹ ᱵᱤᱱ ᱪᱟᱞᱟ ᱟᱨ ᱵᱤᱱ ᱨᱮᱵᱤᱱ ᱛᱟᱭᱟ᱾ ᱤᱱᱟᱹ ᱯᱚᱨᱮ ᱤᱱᱟᱹ ᱯᱚᱨᱮ ᱡᱟᱦᱟᱸ 55, 55 ᱱᱟᱢᱵᱟᱨ ᱨᱤᱱᱤᱡ ᱡᱟᱦᱟᱸᱭ ᱫᱟᱨᱮ ᱵᱮᱱᱟᱣ ᱠᱟᱱᱟᱭ, ᱩᱱᱤᱭᱟᱜ ᱴᱳᱠᱮᱱ ᱱᱟᱢᱵᱟᱨ ᱫᱚ ᱠᱟᱱᱟ 1061, ᱧᱩᱛᱩᱢ ᱛᱟᱭ ᱦᱩᱭᱩᱜ ᱠᱟᱱᱟ ᱥᱚᱧᱡᱚᱱᱟ ᱥᱚᱨᱮᱱ, ᱟᱹᱛᱩ ᱵᱟᱸᱜᱩᱲᱤᱭᱟᱹ᱾ ᱟᱨ ᱱᱚᱣᱟ ᱥᱤᱨᱯᱟᱹ ᱪᱟᱞ ᱞᱟᱹᱜᱤᱫ ᱛᱮ ᱥᱴᱮᱡ ᱨᱮ ᱦᱚᱦᱚᱭ ᱞᱟᱹᱜᱤᱫ ᱟᱵᱚ ᱠᱚ ᱥᱟᱢᱟᱝ ᱨᱮ ᱨᱟᱢ ᱢᱩᱨᱢᱩ, ᱟᱹᱵᱤᱱ ᱦᱚᱸ ᱥᱴᱮᱡ ᱥᱟᱢᱟᱝ ᱵᱤᱱ ᱦᱤᱡᱩᱜᱼᱟ ᱟᱨ ᱟᱹᱵᱤᱱᱟᱜ ᱥᱤᱨᱯᱟᱹ ᱵᱤᱱ ᱪᱟᱞᱟ᱾ ᱤᱱᱟᱹ ᱯᱚᱨᱮ ᱡᱟᱦᱟᱸᱭ ᱫᱟᱨᱮ ᱵᱮᱱᱟᱣ ᱠᱟᱱᱟᱭ, ᱭᱟᱱᱤ ᱠᱤ ᱱᱟᱢᱵᱟᱨ 54, ᱩᱱᱤᱭᱟᱜ ᱴᱳᱠᱮᱱ ᱱᱟᱢᱵᱟᱨ ᱫᱚ ᱠᱟᱱᱟ 573, ᱧᱩᱛᱩᱢ ᱫᱚ ᱛᱟᱭ ᱦᱩᱭᱩᱜ ᱠᱟᱱᱟ ᱜᱚᱝᱜᱟ ᱦᱮᱢᱵᱨᱚᱢ, ᱟᱹᱛᱩ ᱯᱷᱩᱞ ᱡᱚᱦᱟᱨ᱾ ᱤᱱᱟᱹ ᱯᱚᱨᱮ ᱡᱟᱦᱟᱸᱭ 53, ᱡᱟᱦᱟᱸᱭ ᱫᱟᱲᱮ ᱵᱮᱱᱟᱣ ᱠᱟᱱᱟᱭ, ᱩᱱᱤᱭᱟᱜ ᱧᱩᱛᱩᱢ ᱫᱚ ᱦᱩᱭᱩᱜ ᱠᱟᱱᱟ ᱞᱟᱹᱠᱤ ᱥᱚᱨᱮᱱ, ᱴᱳᱠᱮᱱ ᱱᱟᱢᱵᱟᱨ 540, ᱟᱹᱛᱩ ᱫᱚ ᱠᱮᱸᱫᱚ᱾ ᱟᱨ ᱱᱚᱣᱟ ᱥᱤᱨᱯᱟᱹ ᱫᱚ ᱱᱤᱭᱟᱹ ᱯᱨᱚᱵᱷᱩ, ᱟᱯᱮ ᱟᱨᱫᱟᱥ ᱦᱩᱭᱩᱜ ᱠᱟᱱᱟ ᱡᱮ ᱱᱚᱣᱟ ᱥᱤᱨᱯᱟᱹ ᱞᱚᱜᱚᱱ ᱛᱮ ᱞᱚᱜᱚᱱ ᱮᱢ ᱪᱟᱞᱟ᱾ ᱵᱤᱞᱚᱢ ᱟᱞᱚᱢ ᱵᱤᱞᱚᱢᱟ᱾ ᱟᱨ 52, 52 ᱱᱚᱢᱵᱚᱨᱟᱜ ᱡᱟᱦᱟᱸ ᱱᱚᱣᱟ ᱯᱨᱟᱭᱤᱡᱽ ᱠᱟᱱᱟ, ᱱᱚᱣᱟ ᱥᱤᱨᱯᱟᱹ ᱫᱚ ᱪᱟᱞᱟᱣ ᱞᱟᱹᱜᱤᱫᱼᱟ ᱫᱷᱚᱱᱚᱱᱡᱚᱭ ᱢᱩᱨᱢᱩᱣᱟᱜ ᱛᱤ ᱛᱮ᱾ ᱟᱢ ᱦᱚᱸ ᱵᱟᱹᱵᱩ ᱠᱚᱲᱟᱧ ᱱᱮᱦᱚᱨ ᱢᱮᱭᱟ ᱡᱮ ᱥᱴᱮᱡᱟᱜ ᱥᱟᱢᱟᱝ ᱯᱟᱥᱴᱟ ᱦᱤᱡᱩᱜᱼᱟ ᱟᱨ ᱚᱱᱟ ᱥᱟᱶ ᱥᱟᱶᱛᱮ ᱥᱤᱨᱯᱟᱹᱢ ᱪᱟᱞᱟ᱾ ᱟᱨ ᱱᱚᱣᱟ ᱨᱤᱱᱤᱡ ᱦᱚᱠᱫᱟᱨ ᱡᱟᱦᱟᱸᱭ ᱵᱮᱱᱟᱣ ᱠᱟᱱᱟ, ᱩᱱᱤᱭᱟᱜ ᱴᱳᱠᱮᱱ ᱱᱚᱢᱵᱚᱨ ᱫᱚ ᱠᱟᱱᱟ 1004, ᱭᱟᱱᱤ 1004᱾ ᱟᱨ ᱩᱱᱤᱭᱟᱜ ᱧᱩᱛᱩᱢ ᱫᱚ ᱠᱟᱱᱟ ᱵᱤᱱᱤᱛᱟ ᱦᱟᱸᱥᱫᱟ, ᱟᱹᱛᱩ ᱵᱟᱫᱽᱲᱟ᱾ ᱟᱨ ᱱᱚᱣᱟ ᱥᱤᱨᱯᱟᱹ ᱪᱟᱞ ᱞᱟᱹᱜᱤᱫ ᱛᱮ ᱥᱴᱮᱡ ᱨᱮ ᱦᱚᱦᱚᱭ ᱞᱟᱹᱜᱤᱫᱼᱟ ᱨᱟᱢ ᱢᱩᱨᱢᱩ, ᱟᱢ ᱯᱷᱤᱨ ᱥᱮ ᱥᱤᱨᱯᱟᱹᱢ ᱪᱟᱞ ᱠᱟ᱾ ᱠᱞᱤᱭᱟᱨ ᱟᱠᱟᱱᱟ᱾ ᱟᱨ ᱱᱤᱛᱚᱜ ᱫᱚ ᱥᱴᱮᱡ ᱨᱮ ᱦᱚᱦᱚᱭ ᱞᱟᱹᱜᱤᱫᱼᱟ ᱟᱵᱚ ᱠᱚ ᱧᱩᱛᱩᱢ ᱫᱚ ᱦᱩᱭᱩᱜ ᱠᱟᱱᱟ ᱥᱚᱨᱚᱥᱣᱚᱛᱤ ᱵᱟᱥᱠᱮ, ᱟᱹᱛᱩ ᱚᱥᱴᱚᱠᱚᱪᱟ, ᱚᱥᱴᱚᱠᱚᱪᱟ ᱨᱤᱱᱤᱡ ᱥᱚᱨᱚᱥᱣᱚᱛᱤ ᱵᱟᱥᱠᱮ, ᱴᱳᱠᱮᱱ ᱱᱟᱢᱵᱟᱨ 558᱾ ᱵᱟᱹᱱᱩᱜ ᱜᱮᱭᱟ? ᱴᱷᱤᱠ ᱜᱮᱭᱟ᱾ 50 ᱱᱚᱢᱵᱚᱨ, ᱭᱟᱱᱤ 50 ᱱᱚᱢᱵᱚᱨ ᱨᱮ ᱡᱟᱦᱟᱸᱭ ᱦᱚᱠᱫᱟᱨ ᱵᱮᱱᱟᱣ ᱠᱟᱱᱟᱭ, ᱩᱱᱤᱭᱟᱜ ᱴᱳᱠᱮᱱ ᱱᱚᱢᱵᱚᱨ ᱫᱚ ᱠᱟᱱᱟ 63, ᱟᱨ ᱧᱩᱛᱩᱢ ᱫᱚ ᱛᱟᱭ ᱦᱩᱭᱩᱜ ᱠᱟᱱᱟ ᱛᱩᱞᱥᱤ ᱥᱚᱨᱮᱱ, ᱟᱹᱛᱩ ᱠᱟᱞᱤᱠᱟᱯᱩᱨ᱾ ᱡᱟᱦᱟᱸᱭ ᱜᱮ ᱡᱩᱫᱤ ᱢᱮᱱᱟᱜ ᱯᱮᱭᱟ, ᱮᱱᱠᱷᱟᱱ ᱢᱟᱲᱟᱝ ᱟᱪᱪᱷᱟ, ᱟᱹᱵᱤᱱ ᱡᱩᱫᱤ ᱵᱮᱱᱟᱣ ᱠᱟᱱᱟ ᱱᱟᱦᱟᱜ 50 ᱱᱚᱢᱵᱚᱨ ᱨᱤᱱᱤᱡ ᱦᱚᱠᱫᱟᱨ, ᱟᱹᱵᱤᱱᱟᱜ ᱴᱳᱠᱮᱱ ᱱᱚᱢᱵᱚᱨ ᱠᱟᱱᱟ 63, ᱧᱩᱛᱩᱢ ᱛᱟᱵᱤᱱ ᱦᱩᱭᱩᱜ ᱠᱟᱱᱟ ᱛᱩᱞᱥᱤ ᱥᱚᱨᱮᱱ, ᱟᱹᱛᱩ ᱠᱟᱞᱤᱠᱟᱯᱩᱨ᱾ ᱢᱟ ᱮᱱᱠᱷᱟᱱ ᱱᱚᱣᱟ ᱥᱤᱨᱯᱟᱹ ᱫᱚ ᱪᱟᱞᱟᱣ ᱞᱟᱹᱜᱤᱫᱼᱟ᱾ ᱦᱚᱯᱚᱱ ᱢᱩᱨᱢᱩ, ᱟᱹᱛᱩ ᱨᱟᱛᱟᱵᱟᱭ, ᱱᱩᱭᱟᱜ ᱛᱤ ᱛᱮ ᱪᱟᱞᱟᱜᱚᱜ ᱞᱟᱹᱜᱤᱫ ᱟᱨ ᱱᱚᱣᱟ ᱥᱤᱨᱯᱟᱹ ᱪᱟᱞ ᱞᱟᱹᱜᱤᱫ ᱛᱮ ᱟᱵᱚᱭᱤᱡ ᱵᱮᱝᱠ ᱚᱯᱷ ᱤᱱᱰᱤᱭᱟ ᱨᱤᱱ ᱮᱢᱯᱞᱚᱭᱤ ᱟᱵᱚ ᱛᱟᱞᱟᱨᱮ ᱱᱚᱣᱟ ᱥᱤᱨᱯᱟᱹ ᱪᱟᱞᱮᱜᱼᱟ᱾ ᱩᱱᱤ ᱫᱚ ᱠᱟᱱᱟᱭ ᱢᱟᱱᱚᱛᱟᱱ ᱟᱵᱚᱭᱤᱡ ᱜᱟᱹᱠᱷᱩᱲ ᱜᱚᱢᱠᱮ ᱞᱮᱠᱟᱛᱮ ᱥᱤᱵ ᱪᱚᱨᱚᱱ ᱢᱩᱨᱢᱩ, ᱟᱹᱰᱤ ᱟᱹᱰᱤ ᱥᱟᱨᱦᱟᱣ ᱡᱚᱦᱟᱨ ᱛᱟᱦᱮᱱ ᱠᱟᱱᱟ, ᱚᱱᱟ ᱥᱟᱶᱛᱮ ᱟᱹᱰᱤ ᱟᱹᱰᱤ ᱥᱟᱨᱦᱟᱣ᱾ ᱟᱨ ᱤᱱᱟᱹ ᱯᱚᱨᱮ ᱡᱟᱦᱟᱸ ᱱᱚᱣᱟ ᱥᱤᱨᱯᱟᱹ ᱢᱮᱱᱟᱜᱼᱟ, ᱴᱳᱠᱮᱱ ᱱᱟᱢᱵᱟᱨ 129, ᱭᱟᱱᱤ 129, ᱩᱱᱤᱭᱟᱜ ᱧᱩᱛᱩᱢ ᱫᱚ ᱦᱩᱭᱩᱜ ᱠᱟᱱᱟ ᱢᱟᱞᱚᱛᱤ ᱢᱩᱨᱢᱩ, ᱟᱹᱛᱩ ᱳᱰᱤᱥᱟ᱾ ᱟᱨ ᱱᱚᱣᱟ ᱥᱤᱨᱯᱟᱹ ᱫᱚ ᱪᱟᱞ ᱞᱟᱹᱜᱤᱫ ᱛᱮ ᱤᱧ ᱦᱚᱦᱚᱣᱟᱭ ᱞᱟᱹᱜᱤᱫ ᱟᱵᱚ ᱠᱚ ᱛᱟᱞᱟᱨᱮ ᱥᱩᱢᱤᱛ ᱦᱟᱸᱥᱫᱟ, ᱟᱹᱵᱤᱱ ᱦᱚᱸ ᱢᱟᱲᱟᱝ ᱥᱮᱫ ᱵᱤᱱ ᱦᱤᱡᱩᱜᱼᱟ ᱟᱨ ᱱᱚᱣᱟ ᱥᱤᱨᱯᱟᱹ ᱵᱤᱱ ᱪᱟᱞᱟ᱾ ᱢᱤᱫ ᱫᱷᱟᱣ ᱡᱳᱨᱫᱟᱨ ᱛᱮ ᱛᱟᱹᱲᱤ ᱦᱩᱭᱩᱜ ᱢᱟ ᱥᱩᱢᱤᱛ ᱵᱟᱠᱷᱨᱟ᱾ ᱟᱨ ᱤᱱᱟᱹ ᱯᱚᱨᱮ ᱴᱳᱠᱮᱱ ᱱᱟᱢᱵᱟᱨ 01, ᱱᱩᱭ ᱫᱚ ᱵᱮᱱᱟᱣ ᱠᱟᱱᱟ 48, ᱭᱟᱱᱤ 48 ᱱᱟᱢᱵᱟᱨ ᱨᱤᱱᱤᱡ ᱦᱚᱠᱫᱟᱨ᱾ ᱟᱨ ᱩᱱᱤᱭᱟᱜ ᱧᱩᱛᱩᱢ ᱫᱚ ᱠᱟᱱᱟ ᱜᱩᱨᱩᱦᱚᱨᱤ ᱢᱩᱨᱢᱩ, ᱟᱹᱛᱩ ᱵᱟᱲᱮᱰᱤ᱾ ᱟᱨ ᱱᱚᱣᱟ ᱥᱤᱨᱯᱟᱹ ᱫᱚ ᱪᱟᱞᱟᱜᱚᱜ ᱞᱟᱹᱜᱤᱫ ᱥᱳᱱᱟᱞᱤ ᱴᱮᱞᱠᱳ ᱟᱜ ᱛᱤ ᱛᱮ᱾ ᱩᱱᱤ ᱵᱟᱭ ᱦᱮᱡ ᱫᱟᱲᱮ ᱟᱠᱟᱫ ᱯᱟᱞᱮ᱾ ᱟᱪᱪᱷᱟ, ᱱᱚᱣᱟ ᱯᱨᱟᱭᱤᱡᱽ ᱨᱮ ᱡᱟᱦᱟᱸᱭ ᱦᱚᱠᱫᱟᱨ ᱮ ᱵᱮᱱᱟᱣ ᱠᱟᱱᱟᱭ, ᱩᱱᱤᱭᱟᱜ ᱴᱳᱠᱮᱱ ᱱᱟᱢᱵᱟᱨ ᱫᱚ ᱠᱟᱱᱟ 594, ᱟᱨ ᱩᱱᱤᱭᱟᱜ ᱧᱩᱛᱩᱢ ᱫᱚ ᱦᱩᱭᱩᱜ ᱠᱟᱱᱟ ᱚᱧᱡᱚᱞᱤ ᱦᱟᱸᱥᱫᱟ, ᱟᱹᱛᱩ ᱛᱟᱞᱥᱟ, ᱟᱨ ᱱᱚᱣᱟ ᱥᱤᱨᱯᱟᱹ ᱫᱚ ᱪᱟᱞᱟᱜᱚᱜ ᱞᱟᱹᱜᱤᱫᱼᱟ ᱥᱤᱛᱟ ᱢᱟᱨᱰᱤ ᱵᱷᱟᱜᱤᱰᱤ, ᱩᱱᱤᱭᱟᱜ ᱧᱩᱛᱩᱢ ᱛᱮ᱾ ᱟᱨ ᱱᱚᱣᱟ ᱥᱤᱨᱯᱟᱹ ᱪᱟᱞ ᱞᱟᱹᱜᱤᱫ ᱛᱮ ᱟᱵᱚ ᱠᱚ ᱛᱟᱞᱟᱨᱮ ᱦᱤᱡᱩᱜ ᱞᱟᱥᱟᱲᱦᱮᱫ ᱡᱚᱦᱟᱨ ᱛᱟᱦᱮᱱ ᱠᱟᱱᱟ, ᱥᱟᱶᱛᱮ ᱱᱮᱣᱛᱟ ᱵᱟᱨᱛᱮ ᱛᱟᱦᱮᱱ ᱠᱟᱱᱟ ᱡᱮ ᱱᱤᱭᱟᱹ ᱯᱚᱨᱮ ᱦᱚᱸ ᱱᱚᱝᱠᱟᱱ ᱯᱨᱳᱜᱨᱟᱢ ᱞᱮ ᱫᱚᱦᱚᱭ ᱠᱷᱟᱱ ᱟᱹᱵᱤᱱ ᱦᱚᱸ ᱟᱞᱮ ᱯᱟᱦᱴᱟ ᱥᱮᱫ ᱠᱷᱚᱱ ᱱᱮᱣᱛᱟ ᱫᱟᱨᱟᱢ ᱫᱚ ᱛᱟᱦᱮᱱ ᱜᱮᱭᱟ᱾ ᱤᱱᱟᱹ ᱯᱚᱨᱮ 46 ᱱᱚᱢᱵᱚᱨ ᱨᱮ ᱡᱟᱦᱟᱸ ᱱᱚᱣᱟ ᱯᱨᱟᱭᱤᱡᱽ ᱢᱮᱱᱟᱜᱼᱟ, ᱦᱩᱭᱩᱜ ᱠᱟᱱᱟ ᱢᱚᱱᱤᱥᱟ ᱦᱟᱸᱥᱫᱟ, ᱟᱹᱛᱩ ᱢᱩᱰᱟᱹᱠᱟᱴᱤ᱾ ᱢᱚᱱᱤᱥᱟ ᱦᱟᱸᱥᱫᱟ, ᱟᱹᱛᱩ ᱢᱩᱰᱟᱹᱠᱟᱴᱤ, ᱟᱨ ᱱᱚᱣᱟ ᱥᱤᱨᱯᱟᱹ ᱫᱚ ᱪᱟᱞᱟᱜᱚᱜ ᱞᱟᱹᱜᱤᱫᱼᱟ ᱠᱟᱯᱲᱟᱢᱟᱰᱤ, ᱟᱹᱛᱩ ᱠᱟᱨᱤᱭᱟᱵᱮᱲᱟ᱾ ᱩᱱᱤᱭᱟᱜ ᱧᱩᱛᱩᱢ ᱛᱮ ᱱᱚᱣᱟ ᱫᱚ ᱞᱟᱹᱜᱤᱫᱼᱟ᱾ ᱢᱟ ᱚᱱᱤᱛᱟ ᱵᱤᱴᱤ, ᱱᱩᱭᱟᱜ ᱰᱤᱭᱩᱴᱤ ᱪᱟᱞᱟᱜᱚᱜ ᱠᱟᱱᱟ᱾ ᱟᱨ ᱤᱱᱟᱹ ᱯᱚᱨᱮ 45 ᱱᱟᱢᱵᱟᱨᱟᱜ ᱡᱟᱦᱟᱸ ᱱᱚᱣᱟ ᱯᱨᱟᱭᱤᱡᱽ ᱠᱟᱱᱟ, ᱱᱚᱣᱟ ᱫᱚ ᱴᱳᱠᱮᱱ ᱱᱟᱢᱵᱟᱨ 585 ᱨᱮ ᱫᱟᱨᱮ ᱵᱮᱱᱟᱣ ᱠᱟᱱᱟ᱾ ᱱᱩᱭᱟᱜ ᱧᱩᱛᱩᱢ ᱫᱚ ᱦᱩᱭᱩᱜ ᱠᱟᱱᱟ ᱫᱤᱯᱟ ᱢᱩᱨᱢᱩ, ᱟᱹᱛᱩ ᱵᱷᱟᱭᱨᱚᱥᱚᱞ᱾ ᱫᱤᱯᱟ ᱢᱩᱨᱢᱩ, ᱟᱹᱛᱩ ᱵᱷᱟᱭᱨᱚᱥᱚᱞ᱾ ᱟᱨ ᱟᱢ ᱫᱚᱢ ᱵᱮᱱᱟᱣ ᱠᱟᱱᱟ 45 ᱱᱚᱢᱵᱚᱨ ᱦᱟᱸᱥᱫᱟ᱾ ᱱᱩᱭ ᱞᱟᱹᱜᱤᱫ ᱛᱮ ᱟᱨ ᱱᱚᱣᱟ ᱥᱤᱨᱯᱟᱹ ᱪᱟᱞ ᱞᱟᱹᱜᱤᱫ ᱛᱮ ᱟᱵᱚ ᱠᱚ ᱥᱟᱢᱟᱝ ᱨᱮ ᱦᱮᱡ ᱥᱮᱴᱮᱨᱚᱜᱼᱟᱭ᱾ ᱥᱤᱨᱤᱭᱟᱞ ᱱᱟᱢᱵᱟᱨ 44, ᱴᱳᱠᱮᱱ ᱱᱟᱢᱵᱟᱨ 64᱾ ᱧᱩᱛᱩᱢ ᱫᱚ ᱛᱟᱭ ᱦᱩᱭᱩᱜ ᱠᱟᱱᱟ ᱛᱟᱞᱟᱢᱩᱱᱤ ᱦᱟᱸᱥᱫᱟ, ᱟᱹᱛᱩ ᱵᱚᱦᱨᱟᱰᱤ᱾ ᱟᱹᱵᱤᱱ ᱦᱚᱸ ᱢᱟᱲᱟᱝ ᱯᱟᱦᱴᱟ ᱵᱤᱱ ᱦᱟᱛᱟᱣᱟ, ᱢᱟᱲᱟᱝ ᱯᱟᱦᱴᱟ ᱵᱤᱱ ᱡᱟᱸᱜᱟ ᱵᱤᱱ ᱞᱟᱦᱟᱭᱟ, ᱚᱱᱟ ᱥᱟᱶ ᱥᱟᱶᱛᱮ ᱟᱹᱵᱤᱱᱟᱜ ᱥᱤᱨᱯᱟᱹ ᱵᱤᱱ ᱦᱟᱛᱟᱣᱟ᱾ ᱟᱨ ᱱᱚᱣᱟ ᱥᱤᱨᱯᱟᱹ ᱫᱚ ᱪᱟᱞ ᱞᱟᱹᱜᱤᱫᱼᱟ ᱢᱩᱠᱮᱥ ᱥᱚᱨᱮᱱᱟᱜ ᱛᱤᱛᱮ᱾ ᱢᱩᱠᱮᱥ ᱥᱚᱨᱮᱱ ᱵᱟᱹᱵᱩ, ᱟᱹᱵᱤᱱ ᱴᱷᱮᱱ ᱟᱨᱫᱟᱥ ᱡᱮ ᱱᱚᱣᱟ ᱥᱤᱨᱯᱟᱹ ᱵᱤᱱ ᱮᱢᱟᱭᱟ᱾ ᱤᱱᱟᱹ ᱯᱚᱨᱛᱮ 40 ᱱᱟᱢᱵᱟᱨᱟᱜ ᱡᱟᱦᱟᱸ ᱱᱚᱣᱟ ᱯᱨᱟᱭᱤᱡᱽ ᱢᱮᱱᱟᱜᱼᱟ, ᱩᱱᱤᱭᱟᱜ ᱴᱳᱠᱮᱱ ᱱᱟᱢᱵᱟᱨ ᱫᱚ ᱦᱩᱭᱩᱜ ᱠᱟᱱᱟ 62᱾ 62 ᱧᱩᱛᱩᱢ ᱫᱚ ᱧᱟᱢ ᱞᱟᱹᱜᱤᱫ ᱛᱮ ᱱᱚᱣᱟ ᱥᱤᱨᱯᱟᱹ ᱫᱚ ᱪᱟᱞ ᱞᱟᱹᱜᱤᱫᱼᱟ ᱵᱤᱵᱮᱠ ᱥᱚᱨᱮᱱᱟᱜ ᱛᱤ ᱛᱮ᱾ ᱟᱨ ᱱᱩᱭ 62 ᱱᱟᱢᱵᱟᱨ ᱨᱤᱱᱤᱡ ᱡᱟᱦᱟᱸᱭ ᱴᱳᱠᱮᱱ ᱢᱮᱱᱟᱭᱟ, ᱱᱩᱭ ᱧᱩᱛᱩᱢ ᱫᱚ ᱦᱩᱭᱩᱜ ᱠᱟᱱᱟ ᱥᱩᱪᱤᱛᱨᱟ ᱥᱚᱨᱮᱱ, ᱟᱹᱛᱩ ᱠᱷᱟᱭᱟᱨᱵᱚᱱᱤ᱾ ᱥᱤᱨᱯᱟᱹ ᱪᱟᱞ ᱟᱵᱮᱱ ᱠᱟᱱᱟ, ᱢᱤᱫ ᱫᱷᱟᱣ ᱡᱳᱨᱫᱟᱨ ᱛᱤ ᱛᱷᱟᱭᱚ ᱦᱩᱭᱩᱜ ᱢᱟ ᱵᱤᱵᱮᱠ ᱥᱚᱨᱮᱱ ᱵᱟᱠᱷᱨᱟ᱾ ᱟᱨ ᱤᱱᱟᱹ ᱯᱚᱨᱮ ᱵᱤᱞᱚᱢ ᱵᱟᱝ ᱵᱤᱞᱚᱢ ᱠᱟᱛᱮ ᱚᱱᱟ ᱠᱟᱛᱷᱟ ᱜᱮ ᱫᱚᱦᱲᱟᱭᱮᱫᱼᱟ, 41᱾ 42 ᱱᱟᱢᱵᱟᱨᱟᱜ ᱡᱟᱦᱟᱸ ᱱᱚᱣᱟ ᱥᱤᱨᱯᱟᱹ ᱢᱮᱱᱟᱜᱼᱟ, ᱥᱤᱨᱯᱟᱹ ᱢᱮᱱᱟᱜᱼᱟ ᱢᱤᱫᱴᱟᱝ᱾ ᱱᱚᱣᱟ ᱥᱤᱨᱯᱟᱹ ᱮᱢ ᱞᱟᱹᱜᱤᱫ ᱛᱮ ᱥᱴᱮᱡᱽ ᱤᱧ ᱦᱚᱦᱚᱭ ᱞᱟᱹᱜᱤᱫᱼᱟ ᱵᱟᱹᱵᱩ ᱫᱮᱵ ᱦᱟᱸᱥᱫᱟ᱾ ᱫᱮᱵ ᱦᱟᱸᱥᱫᱟ, ᱟᱢ ᱦᱚᱸ ᱟᱢᱟᱜ ᱥᱤᱨᱯᱟᱹᱢ ᱪᱟᱞᱟ᱾ ᱢᱤᱫ ᱫᱷᱟᱣ ᱡᱳᱨᱫᱟᱨ ᱛᱤ ᱛᱷᱟᱭᱚ ᱦᱩᱭᱩᱜ ᱢᱟ ᱱᱩᱭ ᱜᱤᱫᱽᱨᱟᱹ ᱵᱟᱠᱷᱨᱟ, ᱫᱮᱵ ᱦᱟᱸᱥᱫᱟ ᱵᱟᱠᱷᱨᱟ᱾ ᱡᱮ ᱦᱩᱰᱤᱧ ᱜᱮᱭᱟᱭ ᱜᱤᱫᱽᱨᱟᱹ, ᱞᱮᱠᱤᱱ ᱵᱚᱭᱮᱥ ᱢᱟ ᱟᱹᱰᱤ ᱥᱮᱬᱟ ᱜᱮᱭᱟ᱾ ᱢᱟ ᱮᱱᱠᱷᱟᱱ ᱤᱱᱟᱹ ᱯᱚᱨᱮ ᱦᱩᱭᱩᱜ ᱠᱟᱱᱟ ᱨᱮᱱᱟ ᱦᱟᱸᱥᱫᱟ, ᱟᱹᱛᱩ ᱥᱮᱥᱚ ᱜᱷᱩᱴᱩ᱾ ᱟᱨ ᱱᱚᱣᱟ ᱥᱤᱨᱯᱟᱹ ᱮᱢ ᱞᱟᱹᱜᱤᱫ ᱛᱮ ᱢᱟᱱᱚᱛᱟᱱ ᱦᱚᱦᱚᱭ ᱞᱟᱹᱜᱤᱫ ᱟᱹᱧ BAC ᱵᱚᱦᱲᱟ ᱨᱤᱱᱤᱡ ᱮᱠᱴᱤᱵᱷ ᱢᱮᱢᱵᱟᱨ ᱢᱟᱱᱚᱛᱟᱱ 40 ᱱᱟᱢᱵᱟᱨ, ᱭᱟᱱᱤ 40 ᱱᱟᱢᱵᱟᱨᱟᱜ ᱡᱟᱦᱟᱸ ᱱᱚᱣᱟ ᱥᱤᱨᱯᱟᱹ ᱠᱟᱱᱟ, ᱱᱚᱣᱟ ᱞᱟᱹᱜᱤᱫ ᱛᱮ ᱡᱟᱦᱟᱸᱭ ᱦᱚᱠᱫᱟᱨ ᱮ ᱵᱮᱱᱟᱣ ᱠᱟᱱᱟᱭ, ᱩᱱᱤᱭᱟᱜ ᱴᱳᱠᱮᱱ ᱱᱟᱢᱵᱟᱨ ᱫᱚ ᱦᱩᱭᱩᱜ ᱠᱟᱱᱟ 84, ᱟᱨ ᱩᱱᱤᱭᱟᱜ ᱧᱩᱛᱩᱢ ᱫᱚ ᱦᱩᱭᱩᱜ ᱠᱟᱱᱟ ᱱᱮᱦᱟ ᱢᱩᱨᱢᱩ, ᱟᱹᱛᱩ ᱢᱚᱦᱮᱥᱯᱩᱨ᱾ ᱱᱮᱦᱟ ᱢᱩᱨᱢᱩ, ᱟᱹᱛᱩ ᱢᱚᱦᱮᱥᱯᱩᱨ᱾ ᱟᱨ ᱱᱚᱣᱟ ᱥᱤᱨᱯᱟᱹ ᱫᱚ ᱪᱟᱞᱟᱜᱚᱜ ᱞᱟᱹᱜᱤᱫᱼᱟ ᱰᱟᱠᱤᱱ ᱦᱟᱸᱥᱫᱟ, ᱡᱟᱦᱟᱸᱭ ᱠᱤ ᱰᱤᱯᱟᱨᱴᱢᱮᱱᱴ ᱚᱯᱷ ᱯᱳᱥᱴ, ᱭᱟᱱᱤ ᱠᱤ ᱰᱟᱠᱤᱱ ᱦᱟᱸᱥᱫᱟ ᱵᱟᱠᱷᱨᱟ, ᱡᱮ ᱩᱱᱤ ᱵᱟᱝ ᱦᱮᱡ ᱥᱮᱴᱮᱨ ᱟᱠᱟᱱᱟᱭ ᱟᱨ ᱥᱤᱨᱯᱟᱹ ᱫᱚ ᱦᱮᱡ ᱥᱮᱴᱮᱨ ᱟᱠᱟᱱᱟ᱾ ᱟᱹᱰᱤ ᱟᱹᱰᱤ ᱞᱟᱥᱟᱲᱦᱮᱫ ᱡᱚᱦᱟᱨ ᱛᱟᱦᱮᱱ ᱠᱟᱱᱟ᱾ ᱚᱱᱟ ᱥᱟᱶ ᱥᱟᱶᱛᱮ ᱟᱞᱮ ᱡᱚᱛᱚ ᱦᱚᱲ ᱠᱚ ᱟᱹᱰᱤ ᱟᱹᱰᱤ ᱥᱟᱹᱜᱩᱱ ᱫᱟᱨᱟᱢ ᱵᱮᱱᱟ ᱞᱮ ᱟᱹᱵᱤᱱ ᱦᱚᱸ᱾ 39 ᱡᱟᱦᱟᱸ ᱱᱚᱣᱟ ᱞᱟᱥᱴ ᱯᱨᱟᱭᱤᱡᱽ, ᱢᱟᱱᱮ ᱵᱚᱨᱛᱚᱢᱟᱱ, ᱤᱱᱟᱹ ᱯᱚᱨᱮ ᱰᱟᱱᱥ ᱟᱨᱦᱚᱸ ᱞᱤᱧ ᱠᱚᱱᱴᱤᱱᱤᱭᱩ᱾ ᱚᱱᱟ ᱥᱤᱨᱯᱟᱹ ᱧᱟᱢ ᱟᱠᱟᱫ, ᱦᱟᱢᱮᱴ ᱟᱠᱟᱫ ᱴᱳᱠᱮᱱ ᱱᱟᱢᱵᱟᱨ ᱢᱟᱥᱮ ᱠᱟᱹᱴᱤᱡ ᱟᱹᱵᱤᱱ ᱢᱟᱲᱟᱝ ᱨᱮ ᱵᱤᱱ᱾ ᱟᱹᱰᱤ ᱞᱟᱥᱟᱲᱦᱮᱫ ᱡᱚᱦᱟᱨ ᱥᱟᱶᱛᱮ ᱟᱹᱵᱤᱱ ᱢᱟᱲᱟᱝ ᱯᱟᱦᱴᱟ ᱡᱟᱸᱜᱟ ᱵᱤᱱ ᱞᱟᱦᱟᱭᱟ ᱟᱨ ᱚᱱᱟ ᱥᱟᱶᱛᱮ ᱟᱹᱵᱤᱱᱟᱜ ᱧᱩᱛᱩᱢ ᱫᱚ ᱦᱩᱭᱩᱜ ᱠᱟᱱᱟ ᱥᱚᱨᱚᱥᱣᱚᱛᱤ ᱵᱟᱥᱠᱮ, ᱟᱹᱛᱩ ᱚᱥᱴᱚᱠᱚᱪᱟ, ᱚᱥᱴᱚᱠᱚᱪᱟ ᱠᱟᱱᱟ ᱥᱮ? ᱟᱹᱛᱩ ᱚᱥᱴᱚᱠᱚᱪᱟ᱾ ᱢᱟ ᱮᱱᱠᱷᱟᱱ ᱱᱚᱣᱟ ᱥᱤᱨᱯᱟᱹ ᱪᱟᱞ ᱞᱟᱹᱜᱤᱫ ᱛᱮ ᱥᱩᱨᱮᱥ ᱵᱷᱚᱠᱚᱛ, ᱟᱹᱛᱩ ᱯᱟᱛᱲᱤ, ᱟᱹᱵᱤᱱ ᱦᱚᱸ ᱢᱟᱲᱟᱝ ᱯᱟᱦᱴᱟ ᱵᱤᱱ ᱦᱤᱡᱩᱜᱼᱟ ᱟᱨ ᱱᱚᱣᱟ ᱥᱤᱨᱯᱟᱹ ᱵᱤᱱ ᱪᱟᱞᱟ᱾ ᱢᱤᱫ ᱫᱷᱟᱣ ᱡᱳᱨᱫᱟᱨ ᱜᱮ ᱛᱟᱦᱮᱸ ᱦᱩᱭᱩᱜ ᱢᱟ ᱥᱩᱨᱮᱥ ᱵᱷᱚᱠᱚᱛ ᱵᱟᱠᱷᱨᱟ ᱦᱚᱸ, ᱡᱮ ᱥᱤᱨᱯᱟᱹ ᱵᱤᱱ ᱪᱟᱞᱮᱜᱼᱟ᱾ ᱟᱹᱵᱤᱱ ᱦᱚᱲ ᱜᱮ ᱮᱴᱟᱜ ᱡᱟᱹᱛ ᱨᱮᱱᱟᱜ ᱵᱤᱱ, ᱞᱮᱠᱤᱱ ᱥᱟᱱᱛᱟᱲᱤ ᱮᱱᱮᱡ ᱥᱮᱨᱮᱧ ᱚᱱᱟ ᱥᱟᱶᱛᱮ ᱡᱟᱦᱟᱸ ᱞᱮᱠᱟ ᱚᱞᱚᱜ ᱟᱨ ᱨᱚᱲ ᱞᱟᱸᱫᱟ ᱛᱟᱵᱤᱱ ᱢᱮᱱᱟᱜᱼᱟ, ᱮᱠᱫᱚᱢ ᱥᱟᱱᱛᱟᱲᱤ ᱮᱱᱮᱡ᱾ ᱢᱟ ᱮᱱᱠᱷᱟᱱ ᱞᱟᱯᱷᱟ ᱠᱚ ᱢᱩᱪᱟᱹᱫ ᱠᱟᱛᱮ